ᱢᱤᱫᱴᱟᱝ ᱠᱚᱲᱟ ᱜᱤᱫᱽᱨᱟᱹ ᱠᱟᱹᱴᱤᱡ ᱠᱷᱚᱱ ᱜᱮ ᱟᱯᱟᱛ ᱥᱮ ᱟᱡ ᱵᱟᱵᱟ ᱫᱩᱞᱟᱹᱲ ᱵᱟᱭ ᱧᱟᱢᱟ, ᱪᱮᱫᱟᱜ ᱥᱮ ᱟᱡ ᱵᱟᱵᱟ ᱟᱭᱟᱜ ᱵᱤᱡᱽᱱᱮᱥ ᱠᱟᱹᱢᱤ ᱨᱮ ᱚᱞ ᱴᱟᱭᱤᱢ ᱜᱮ ᱵᱤᱡᱤ ᱛᱟᱦᱮᱱᱟᱭ᱾ ᱢᱮᱱᱠᱷᱟᱱ ᱩᱱᱤ ᱠᱚᱲᱟ ᱜᱤᱫᱽᱨᱟᱹ ᱫᱚ ᱟᱡ ᱵᱟᱵᱟ ᱫᱩᱞᱟᱹᱲ ᱧᱟᱢ ᱞᱟᱹᱜᱤᱫ ᱫᱤᱱᱟᱹᱢ ᱜᱮ ᱛᱟᱺᱜᱤ ᱛᱟᱲᱟᱜ ᱨᱮ ᱛᱟᱦᱮᱱᱟᱭ᱾ ᱮᱱᱛᱮ ᱨᱮᱦᱚᱸ ᱟᱯᱟᱛ ᱛᱮᱫ ᱫᱚ ᱜᱤᱫᱽᱨᱟᱹ ᱱᱤᱭᱮ ᱩᱱᱟᱹᱜ ᱩᱭᱦᱟᱹᱨ ᱵᱷᱟᱵᱽᱱᱟ ᱜᱮ ᱵᱟᱝ ᱛᱟᱦᱮᱱ ᱛᱟᱭᱟ᱾ ᱢᱤᱫ ᱚᱠᱛᱚ ᱦᱟᱨᱟ ᱠᱟᱛᱮ ᱩᱱᱤ ᱠᱚᱲᱟ ᱟᱹᱰᱤ ᱢᱟᱨᱟᱝ ᱵᱚᱛᱚᱨᱟᱱ ᱵᱷᱤᱞᱮᱱ ᱮ ᱵᱮᱱᱟᱜ ᱟᱭ᱾ ᱱᱚᱝᱠᱟᱱ ᱠᱟᱹᱦᱱᱤ ᱟᱛᱮ ᱵᱮᱱᱟᱣ ᱟᱠᱟᱱᱟ ᱢᱤᱫ ᱵᱚᱞᱤᱣᱩᱰ ᱯᱷᱤᱞᱢ, ᱡᱟᱦᱟᱸ ᱨᱮᱱᱟᱜ ᱧᱩᱛᱩᱢ ᱮᱱᱤᱢᱮᱞ᱾ ᱥᱟᱱᱛᱟᱲ ᱛᱮ ᱱᱚᱣᱟ ᱨᱮᱱᱟᱜ ᱢᱮᱱᱮᱫ ᱫᱚ ᱡᱤᱭᱟᱹᱞᱤ᱾ ᱨᱤᱞᱤᱡᱽ ᱛᱟᱭᱚᱢ ᱠᱷᱚᱱ ᱜᱮ ᱦᱤᱴ ᱟᱠᱟᱱᱟ, ᱥᱟᱶ ᱥᱟᱶᱛᱮ ᱟᱹᱰᱤ ᱢᱟᱨᱟᱝ ᱠᱚᱱᱴᱨᱳᱵᱷᱟᱨᱥᱤ ᱦᱚᱸ ᱨᱟᱠᱟᱵ ᱟᱠᱟᱱᱟ᱾ ᱚᱱᱟᱛᱮ ᱤᱧ ᱦᱚᱸ ᱱᱚᱣᱟ ᱢᱩᱵᱷᱤ ᱧᱮᱞᱤᱧ ᱥᱮᱱ ᱮᱱᱟ ᱟᱨ ᱵᱩᱡᱽ ᱨᱮᱱᱟᱜ ᱤᱧ ᱴᱨᱟᱭ ᱠᱮᱜᱼᱟ᱾ ᱯᱷᱤᱞᱢ ᱨᱮ ᱩᱱᱟᱹᱜ ᱜᱚᱡ ᱜᱚᱯᱚᱡ ᱥᱤᱱ ᱠᱚ ᱩᱫᱩᱜ ᱠᱟᱱᱟ, ᱡᱟᱦᱟᱸ ᱫᱚ ᱞᱤᱢᱤᱴ ᱨᱮᱱᱟᱜ ᱵᱟᱭᱨᱮ ᱪᱟᱞᱟᱣ ᱠᱟᱱᱟ᱾ ᱱᱮᱛᱟᱨ ᱦᱟᱞᱮ ᱜᱮ ᱥᱳᱥᱟᱞ ᱢᱤᱰᱤᱭᱟ ᱨᱮ ᱟᱞᱯᱷᱟ ᱢᱮᱞ ᱣᱟᱨᱰᱥ ᱟᱹᱰᱤ ᱯᱚᱯᱩᱞᱟᱨ ᱟᱠᱟᱱᱟ᱾ ᱢᱩᱵᱷᱤ ᱨᱤᱱᱤᱡ ᱦᱤᱨᱳ ᱢᱮᱱᱫᱚ ᱨᱚᱱᱵᱤᱨ ᱠᱟᱯᱩᱨ ᱦᱚᱸ ᱟᱡ ᱱᱤᱡᱮᱛᱮ ᱟᱞᱯᱷᱟ ᱢᱮᱞ ᱨᱮᱱᱟᱜ ᱛᱚᱠᱢᱟᱭ ᱦᱟᱛᱟᱣ ᱡᱚᱝᱟ᱾ ᱟᱞᱯᱷᱟ ᱢᱮᱞ ᱠᱚᱫᱚ ᱵᱟᱝᱢᱟ ᱡᱷᱚᱛᱚ ᱠᱚᱲᱟ ᱠᱷᱚᱱ ᱵᱷᱮᱜᱟᱨ ᱠᱚ ᱦᱩᱭᱩᱜᱼᱟ᱾ ᱩᱱᱟᱹᱜ ᱜᱮ ᱵᱷᱮᱜᱟᱨ ᱠᱚ ᱦᱩᱭᱩᱜᱼᱟ ᱡᱮ ᱮᱱᱤᱢᱮᱞ ᱢᱩᱵᱷᱤ ᱨᱮᱠᱚ ᱩᱫᱩᱜ ᱦᱚᱪᱚ ᱟᱠᱟᱫᱟ ᱨᱚᱱᱵᱤᱨ ᱠᱟᱯᱩᱨ ᱟᱹᱰᱤ ᱨᱟᱹᱜᱤᱭᱟᱱ ᱠᱚᱲᱟ᱾ ᱥᱤᱢᱯᱤᱞ ᱠᱟᱛᱷᱟ ᱛᱮᱜᱮ ᱨᱟᱹᱜᱤᱜ ᱟᱭ᱾ ᱟᱭᱤᱡ ᱮᱨᱟ ᱥᱟᱶ ᱠᱟᱛᱷᱟ ᱨᱟᱯᱟᱪᱟᱜ ᱚᱠᱛᱚ ᱥᱮᱸᱜᱮᱞ ᱴᱩᱴᱤ ᱦᱚᱸ ᱵᱚᱦᱚᱜ ᱨᱮ ᱴᱷᱮᱥᱟᱣᱟᱭᱟᱭ᱾ ᱛᱟᱞᱟᱨᱮ ᱢᱤᱫᱴᱟᱝ ᱮᱰᱥ ᱵᱨᱮᱠ ᱤᱧ ᱦᱟᱛᱟᱣ ᱮᱫᱟ᱾ ᱤᱧ ᱞᱮᱠᱟ ᱵᱷᱤᱰᱤᱭᱳ ᱮᱰᱤᱴᱤᱝ ᱟᱨ ᱜᱨᱟᱯᱷᱤᱠᱥ ᱰᱤᱡᱟᱭᱤᱱ ᱥᱮᱬᱟ ᱠᱟᱛᱮ ᱥᱳᱥᱟᱞ ᱢᱤᱰᱤᱭᱟ ᱨᱮ ᱵᱷᱤᱰᱤᱭᱳ ᱵᱮᱱᱟᱣ ᱠᱟᱛᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮ ᱠᱷᱟᱱ ᱥᱠᱤᱞ ᱥᱮᱭᱟᱨ ᱯᱞᱟᱴᱯᱷᱚᱨᱢ ᱠᱷᱚᱱ ᱵᱷᱤᱰᱤᱭᱳ ᱮᱰᱤᱴᱤᱝ ᱨᱮᱱᱟᱜ ᱠᱳᱨᱥ ᱯᱮ ᱦᱟᱛᱟᱣ ᱫᱟᱲᱮᱭᱟᱜᱼᱟ᱾ ᱪᱮᱫᱟᱜ ᱥᱮ ᱤᱧ ᱦᱚᱸ ᱥᱠᱤᱞ ᱥᱮᱭᱟᱨ ᱠᱷᱚᱱ ᱵᱷᱤᱰᱤᱭᱳ ᱮᱰᱤᱴᱤᱝ ᱟᱨ ᱜᱨᱟᱯᱷᱤᱠᱥ ᱰᱤᱡᱟᱭᱤᱱ ᱨᱮᱱᱟᱜ ᱠᱳᱨᱥ ᱦᱟᱛᱟᱣ ᱠᱟᱛᱮ ᱵᱷᱤᱰᱤᱭᱳ ᱮᱰᱤᱴᱤᱝ ᱤᱧ ᱪᱮᱫ ᱟᱠᱟᱫᱟ᱾ ᱥᱠᱤᱞ ᱥᱮᱭᱟᱨ ᱫᱚ one of the best skill upgrade platform ᱠᱟᱱᱟ᱾ ᱵᱷᱤᱰᱤᱭᱳ ᱰᱤᱥᱠᱨᱤᱯᱥᱚᱱ ᱨᱮ ᱥᱠᱤᱞ ᱥᱮᱭᱟᱨ ᱨᱮᱱᱟᱜ ᱞᱤᱝᱠ ᱤᱧ ᱮᱢ ᱟᱠᱟᱫᱟ᱾ ᱞᱤᱝᱠ ᱨᱮ ᱠᱞᱤᱠ ᱠᱟᱛᱮ ᱠᱳᱨᱥ ᱯᱮ ᱦᱟᱛᱟᱣ ᱞᱮᱱᱠᱷᱟᱱ 30% ᱰᱤᱥᱠᱟᱣᱩᱱᱴ ᱯᱮ ᱧᱟᱢᱟ᱾ ᱱᱤᱛᱚᱜ ᱫᱚᱵᱚᱱ ᱥᱮᱴᱮᱨ ᱞᱮᱱᱜᱮ ᱢᱮᱱ ᱴᱚᱯᱤᱠ ᱨᱮ᱾ ᱞᱟᱦᱟᱛᱮ ᱢᱤᱫᱴᱟᱝ ᱨᱤᱞᱥ ᱵᱷᱤᱰᱤᱭᱳ ᱨᱤᱧ ᱞᱟᱹᱭ ᱞᱮᱫᱟ ᱡᱮ ᱢᱟᱹᱱᱢᱤ ᱠᱚᱣᱟᱜ ᱵᱨᱮᱱ ᱫᱚ ᱥᱯᱚᱧᱡᱽ ᱞᱮᱠᱟᱱᱟᱜ ᱠᱟᱱᱟ, ᱡᱟᱦᱟᱱᱟᱜ ᱜᱮ ᱧᱮᱞᱟᱭ ᱚᱱᱟᱜᱮ ᱥᱟᱵ ᱫᱚᱦᱚᱭᱟᱭ᱾ ᱚᱱᱟ ᱞᱮᱠᱟᱛᱮ ᱟᱹᱰᱤ ᱟᱭᱢᱟ ᱥᱳᱥᱟᱞ ᱮᱠᱴᱤᱵᱷᱤᱴᱤᱥ ᱠᱚ ᱢᱮᱱᱫᱟ ᱡᱮ ᱮᱱᱤᱢᱮᱞ ᱢᱩᱵᱷᱤ ᱫᱚ ᱥᱚᱢᱟᱡᱽ ᱞᱟᱹᱜᱤᱫ ᱟᱹᱰᱤ ᱵᱟᱹᱲᱤᱡ ᱤᱢᱯᱮᱠᱴ ᱮ ᱟᱹᱜᱩᱭᱟ ᱡᱩᱣᱟᱹᱱ ᱠᱚᱲᱟ ᱠᱚ ᱞᱟᱹᱜᱤᱫ᱾ ᱪᱮᱫᱟᱜ ᱥᱮ ᱱᱮᱛᱟᱨ ᱡᱩᱜᱽ ᱨᱮᱱ ᱪᱷᱟᱹᱯᱨᱤ ᱠᱚᱲᱟ ᱠᱚᱫᱚ ᱡᱷᱚᱛᱚ ᱜᱮ ᱱᱤᱡᱮ ᱱᱤᱡᱮᱛᱮ ᱟᱞᱯᱷᱟ ᱢᱮᱞ ᱠᱚ ᱢᱚᱱᱮᱜᱼᱟ᱾ ᱚᱱᱟᱛᱮ ᱚᱱᱟ ᱢᱩᱵᱷᱤ ᱥᱟᱶ ᱟᱠᱚᱣᱟᱜ ᱨᱤᱭᱮᱞ ᱞᱟᱭᱤᱯᱷ ᱦᱚᱸ ᱨᱤᱞᱮᱴᱮᱵᱮᱞ ᱜᱮᱭᱟ᱾ ᱚᱱᱟᱛᱮ ᱯᱷᱤᱞᱢ ᱨᱮ ᱩᱫᱩᱜ ᱟᱠᱟᱱ ᱥᱤᱱ ᱠᱚ ᱱᱩᱠᱩ ᱪᱷᱟᱹᱯᱨᱤ ᱠᱚᱲᱟ ᱠᱚ ᱨᱤᱭᱮᱞ ᱞᱟᱭᱤᱯᱷ ᱨᱮᱦᱚᱸ ᱠᱚ ᱮᱯᱞᱟᱭ ᱥᱮ ᱯᱨᱚᱭᱳᱜᱽ ᱫᱟᱲᱮᱭᱟᱜᱼᱟ᱾ ᱤᱧ ᱱᱚᱣᱟ ᱢᱩᱵᱷᱤ ᱧᱮᱞ ᱠᱟᱛᱮ ᱡᱟᱦᱟᱸᱧ ᱵᱩᱡᱽ ᱠᱮᱜᱼᱟ, ᱚᱱᱟ ᱫᱚ ᱦᱩᱭᱩᱜ ᱠᱟᱱᱟ ᱯᱷᱤᱞᱢ ᱢᱩᱵᱷᱤ ᱠᱚᱫᱚ ᱵᱤᱡᱽᱱᱮᱥ ᱨᱮᱱᱟᱜ ᱢᱤᱫᱴᱟᱝ ᱠᱮᱴᱟᱜᱚᱨᱤ ᱠᱟᱱᱟ᱾ ᱢᱤᱫᱴᱟᱝ ᱯᱷᱤᱞᱢ ᱨᱮᱱ ᱰᱟᱭᱨᱮᱠᱴᱚᱨ, ᱨᱟᱭᱴᱟᱨᱥ ᱠᱚᱣᱟᱜ ᱩᱭᱦᱟᱹᱨ ᱵᱷᱟᱵᱽᱱᱟ ᱛᱟᱠᱚ ᱡᱮ ᱪᱤᱠᱟᱹᱛᱮ ᱱᱚᱣᱟ ᱯᱷᱤᱞᱢ ᱵᱚᱱ ᱦᱤᱴ ᱦᱚᱪᱚᱭᱟ ᱟᱨ ᱦᱤᱴ ᱞᱮᱱᱠᱷᱟᱱ ᱜᱮ ᱟᱭᱢᱟ ᱯᱨᱚᱯᱷᱤᱴ ᱵᱚᱱ ᱨᱟᱠᱟᱵ ᱫᱟᱲᱮᱭᱟᱜᱼᱟ᱾ ᱚᱱᱟ ᱠᱷᱟᱹᱛᱤᱨ ᱱᱮᱛᱟᱨ ᱡᱩᱜᱽ ᱨᱮᱱ ᱰᱟᱭᱨᱮᱠᱴᱚᱨᱥ, ᱨᱟᱭᱴᱟᱨᱥ ᱠᱚᱫᱚ ᱥᱟᱭᱠᱳᱞᱚᱡᱤ ᱜᱮᱢ ᱠᱚ ᱠᱷᱮᱞ ᱠᱟᱱᱟ, ᱡᱮ ᱯᱷᱤᱞᱢ ᱨᱮ ᱮᱢᱚᱱ ᱠᱤᱪᱷᱩ ᱰᱟᱭᱞᱚᱜᱽ, ᱥᱤᱱ ᱠᱚᱵᱚᱱ ᱩᱫᱩᱜ ᱥᱚᱫᱚᱨᱟ, ᱡᱟᱦᱟᱸ ᱫᱚ ᱢᱮᱠᱥᱤᱢᱟᱢ ᱦᱚᱲ ᱜᱮ ᱟᱠᱚᱣᱟᱜ ᱨᱤᱭᱮᱞ ᱞᱟᱭᱤᱯᱷ ᱥᱟᱶ ᱠᱚ ᱨᱤᱞᱮᱴ ᱫᱟᱲᱮᱭᱟᱜ ᱢᱟ᱾ ᱵᱟᱥ, ᱱᱤᱭᱟᱹ ᱴᱩᱠᱩ ᱜᱮ ᱥᱤᱠᱨᱮᱴ ᱠᱟᱱ ᱛᱟᱠᱚᱣᱟ᱾ ᱟᱫᱚ ᱠᱟᱛᱷᱟ ᱫᱚ ᱦᱩᱭᱩᱜ ᱠᱟᱱᱟ, ᱱᱟᱦᱟᱜ ᱡᱩᱜᱽ ᱫᱚ ᱟᱵᱚᱨᱮᱱ ᱡᱩᱣᱟᱹᱱ ᱠᱚᱲᱟ ᱠᱚ ᱢᱮᱠᱥᱤᱢᱟᱢ ᱜᱮ ᱵᱚᱞᱤᱣᱩᱰ ᱢᱩᱵᱷᱤᱥ ᱠᱚ ᱧᱮᱞ ᱮᱫᱟ᱾ ᱚᱱᱟᱛᱮ ᱤᱧᱟᱹᱜ ᱨᱮᱥᱯᱚᱱᱥᱤᱵᱤᱞᱤᱴᱤ ᱠᱟᱱᱟ ᱟᱵᱚᱨᱮᱱ ᱥᱟᱱᱛᱟᱲ ᱠᱚᱲᱟ ᱠᱚ ᱱᱚᱝᱠᱟᱱ ᱵᱤᱥᱟᱠᱛᱚ ᱜᱮᱢ ᱠᱷᱚᱱ ᱵᱟᱧᱪᱟᱣ ᱥᱮ ᱯᱨᱚᱴᱮᱠᱴ᱾ ᱚᱱᱟᱛᱮ ᱟᱵᱚᱨᱮᱱ ᱡᱩᱣᱟᱹᱱ ᱟᱞᱯᱷᱟ ᱢᱮᱞ ᱞᱟᱹᱜᱤᱫ ᱤᱧᱟᱹᱜ ᱢᱤᱫᱴᱟᱝ ᱨᱤᱠᱩᱭᱮᱥᱴ, ᱯᱷᱤᱞᱢ ᱠᱷᱚᱱ ᱤᱱᱥᱯᱟᱭᱟᱨᱰ ᱠᱟᱛᱮ ᱱᱤᱡᱮ ᱨᱚᱱᱵᱤᱨ ᱠᱟᱯᱩᱨ ᱢᱚᱱᱮ ᱠᱟᱛᱮ ᱚᱠᱚᱭ ᱥᱟᱞᱟᱜ ᱦᱚᱸ ᱟᱞᱚᱯᱮ ᱛᱟᱯᱟᱢᱟ ᱟᱨ ᱠᱩᱲᱤ ᱦᱚᱯᱚᱱ ᱪᱮᱛᱟᱱ ᱛᱤ ᱟᱞᱚᱯᱮ ᱨᱟᱠᱟᱵᱟ᱾ ᱟᱨ ᱡᱩᱫᱤ ᱯᱮ ᱛᱟᱯᱟᱢᱟ, ᱩᱱᱫᱚ ᱮᱢᱚᱱ ᱠᱮᱥ ᱠᱚ ᱮᱢᱟ ᱯᱮᱭᱟ, ᱥᱟᱨᱟ ᱡᱤᱭᱚᱱ ᱡᱮᱞ ᱠᱷᱟᱱᱟ ᱨᱮᱜᱮ ᱠᱟᱴᱟᱜ ᱛᱟᱯᱮᱭᱟ᱾ ᱩᱱᱫᱚ ᱯᱷᱤᱞᱢ ᱨᱮᱱ ᱰᱟᱭᱨᱮᱠᱴᱚᱨ ᱦᱚᱸ ᱵᱟᱭ ᱵᱟᱧᱪᱟᱣ ᱫᱟᱲᱮᱭᱟᱯᱮᱭᱟ᱾ ᱢᱤᱫ ᱚᱠᱛᱚ ᱠᱨᱤᱥ ᱯᱷᱤᱞᱢ ᱧᱮᱞ ᱠᱟᱛᱮ ᱟᱹᱰᱤ ᱞᱮᱞᱦᱟ ᱢᱟᱭᱟᱢ ᱞᱚᱞᱚ ᱡᱩᱣᱟᱹᱱ ᱠᱚᱲᱟ ᱵᱮᱞᱠᱚᱱᱤ ᱟᱨ ᱫᱟᱨᱮ ᱪᱮᱛᱟᱱ ᱠᱷᱚᱱ ᱫᱚᱱ ᱠᱟᱛᱮ ᱨᱤᱛᱤᱠ ᱨᱳᱥᱚᱱ ᱞᱮᱠᱟ ᱩᱰᱟᱹᱣ ᱨᱮᱱᱟᱜ ᱠᱚ ᱨᱤᱠᱟᱹ ᱞᱮᱫ ᱛᱟᱦᱮᱱᱟ᱾ ᱱᱤᱛᱚᱜ ᱫᱚᱯᱮ ᱵᱩᱡᱽ ᱟᱠᱟᱫ ᱜᱮᱭᱟ ᱡᱮ ᱡᱟᱦᱟᱸᱭ ᱠᱚᱲᱟ ᱠᱚ ᱨᱤᱭᱮᱞ ᱨᱮ ᱩᱰᱟᱹᱣ ᱨᱮᱱᱟᱜ ᱠᱚ ᱴᱨᱟᱭ ᱞᱮᱫ ᱛᱟᱦᱮᱱᱟ, ᱩᱱᱠᱩᱣᱟᱜ ᱪᱮᱫ ᱚᱵᱚᱥᱛᱟ ᱦᱩᱭ ᱞᱮᱱᱟ᱾ ᱠᱤᱪᱷᱩ ᱠᱚᱫᱚ ᱵᱟᱝ ᱨᱩᱣᱟᱹᱲ ᱫᱤᱥᱚᱢ ᱨᱮ ᱩᱰᱟᱹᱣ ᱛᱤᱭᱳᱜ ᱞᱮᱫᱟ ᱠᱚ, ᱟᱨ ᱠᱤᱪᱷᱩ ᱠᱚᱫᱚ ᱱᱮᱛᱟᱨ ᱦᱚᱸ ᱛᱤ ᱡᱟᱸᱜᱟ ᱨᱟᱹᱯᱩᱫ ᱠᱟᱛᱮ ᱡᱤᱠᱤ ᱵᱟᱲᱟᱭ ᱠᱟᱱᱟ ᱠᱚ᱾ ᱚᱱᱟᱛᱮ ᱥᱟᱹᱨᱤ ᱠᱟᱛᱷᱟᱧ ᱢᱮᱛᱟᱯᱮ ᱠᱟᱱᱟ, ᱯᱷᱤᱞᱢ ᱟᱨ ᱨᱤᱭᱮᱞ ᱣᱟᱨᱞᱰ ᱟᱞᱚᱯᱮ ᱢᱮᱥᱟᱭᱟ᱾ ᱨᱟᱹᱥᱠᱟᱹ ᱞᱟᱹᱜᱤᱫ ᱥᱮ ᱮᱱᱴᱟᱨᱴᱮᱱᱢᱮᱱᱴ ᱞᱟᱹᱜᱤᱫ ᱯᱷᱤᱞᱢ ᱧᱮᱞ ᱯᱮ, ᱴᱷᱤᱠ ᱜᱮᱭᱟ᱾ ᱚᱱᱠᱟᱱ ᱟᱭᱢᱟ ᱵᱚᱞᱤᱣᱩᱰ ᱢᱩᱵᱷᱤᱥ ᱠᱚᱦᱚᱸ ᱢᱮᱱᱟᱜ ᱟᱠᱟᱫᱟ, ᱡᱟᱦᱟᱸ ᱠᱚᱫᱚ ᱥᱟᱹᱨᱤ ᱥᱟᱹᱨᱤ ᱜᱮ ᱥᱚᱢᱟᱡᱽ ᱨᱮ ᱱᱟᱯᱟᱭ ᱢᱮᱥᱮᱡᱽ ᱠᱚ ᱮᱢ ᱟᱠᱟᱫᱟ, ᱡᱮᱞᱮᱠᱟ ᱛᱷᱨᱤ ᱤᱰᱤᱭᱚᱴᱥ, ᱛᱟᱨᱮ ᱡᱟᱢᱤᱱ ᱯᱚᱨ, ᱪᱟᱠ ᱫᱮ ᱤᱱᱰᱤᱭᱟ ᱮᱢᱟᱱ ᱢᱩᱵᱷᱤᱥ ᱠᱚ᱾ ᱢᱟ ᱮᱱᱠᱷᱟᱱ ᱵᱷᱤᱰᱤᱭᱳ ᱯᱮ ᱠᱩᱥᱤ ᱠᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱟᱨ ᱡᱟᱦᱟᱸᱭ ᱠᱚ ᱱᱤᱛ ᱫᱷᱟᱹᱵᱤᱡ ᱛᱮ ᱚᱞ ᱤᱛᱩᱱ ᱯᱷᱮᱥᱵᱩᱠ ᱯᱮᱡᱽ ᱵᱟᱝ ᱯᱮ ᱯᱷᱚᱞᱳ ᱟᱠᱟᱫᱟ, ᱱᱤᱛ ᱜᱮ ᱯᱷᱚᱞᱳᱭ ᱛᱟᱵᱚᱱ ᱯᱮ᱾ ᱟᱨ ᱚᱞ ᱤᱛᱩᱱ ᱤᱭᱩᱴᱤᱭᱩᱵ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾